ᱡᱩᱫᱤ ᱚᱠᱚᱭ ᱠᱟᱱᱟ ᱟᱢᱨᱮᱱ ᱟᱭᱳ ᱵᱟᱵᱟ ᱠᱟᱱᱟ ᱠᱤᱱ ᱥᱮ ᱠᱤᱱ ᱵᱟᱝ ᱠᱟᱱᱟ, ᱥᱮ ᱚᱠᱚᱭ ᱟᱹᱥᱩᱞ ᱦᱟᱨᱟ ᱞᱮᱫ ᱢᱮᱭᱟ ᱟᱨ ᱩᱱᱤ ᱫᱚ ᱱᱤᱛᱚᱜ ᱫᱚᱢ ᱪᱤᱞᱤᱭᱟᱭ ᱠᱟᱱᱟ ᱭᱟ ᱚᱠᱚᱭ ᱠᱟᱱᱟ, ᱳᱠᱮ᱾ ᱛᱚ ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ ᱠᱟᱱᱟ, ᱟᱹᱰᱤ ᱥᱮᱰ ᱫᱟᱨᱫᱽᱱᱟᱠ ᱟᱨ ᱢᱳᱴᱤᱵᱷᱮᱥᱚᱱ ᱥᱮᱨᱮᱧ ᱦᱚᱸ ᱠᱟᱱᱟ ᱮᱠ ᱟᱱᱟᱛᱷ ᱜᱤᱫᱽᱨᱟᱹ ᱟᱨ ᱟᱭᱳ ᱵᱟᱵᱟ ᱞᱟᱹᱜᱤᱫ ᱫᱚ, ᱳᱠᱮ᱾ ᱠᱷᱚᱱᱟᱜ ᱦᱟᱨᱟ ᱫᱷᱟᱹᱵᱤᱡ, ᱦᱟᱨᱟ ᱠᱷᱚᱱᱟᱜ ᱢᱟᱨᱟᱝ ᱫᱷᱟᱹᱵᱤᱡ, ᱦᱚᱲᱢᱚ ᱨᱮ ᱥᱟᱦᱮᱫ ᱛᱟᱦᱮᱱ ᱦᱟᱹᱵᱤᱡ, ᱦᱩᱫᱤᱥᱟᱭ ᱟᱢᱟᱜ ᱵᱷᱟᱹᱞᱟᱹᱭ ᱩᱱᱤ ᱫᱚ ᱚᱠᱚᱭ? ᱩᱱᱤ ᱫᱚ ᱵᱟᱵᱟ, ᱩᱱᱤ ᱫᱚ ᱵᱟᱵᱟ, ᱩᱱᱤ ᱫᱚ ᱵᱟᱵᱟ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟᱛᱮ ᱦᱮᱱᱟᱜ ᱠᱚᱣᱟ, ᱩᱱᱠᱩ ᱫᱚ ᱠᱟᱱᱟ ᱠᱚ ᱢᱟᱦᱤ ᱨᱟᱦᱩᱞ ᱟᱨ ᱥᱚᱱᱛᱳᱥ ᱴᱩᱰᱩ ᱟᱨ ᱨᱤᱭᱟᱱᱟᱥᱟ ᱴᱩᱰᱩ, ᱳᱠᱮ᱾ ᱱᱤᱭᱟᱹ ᱵᱷᱤᱰᱤᱭᱳ ᱨᱮ ᱡᱟᱦᱟᱸᱭ ᱰᱟᱭᱨᱮᱠᱴᱚᱨ ᱠᱟᱱᱟ ᱩᱱᱠᱩ ᱫᱚ ᱨᱟᱠᱮᱥ ᱦᱟᱸᱥᱫᱟ ᱟᱨ ᱯᱨᱚᱰᱭᱩᱥᱟᱨ ᱱᱤᱭᱟᱹ ᱵᱷᱤᱰᱤᱭᱳ ᱯᱚᱭᱥᱟ ᱠᱷᱚᱨᱪᱟ ᱠᱚᱣᱟ, ᱠᱷᱚᱨᱪᱟ ᱵᱟᱞᱟ ᱦᱮᱱᱟᱜ ᱠᱷᱚᱨᱪᱟ ᱪᱩᱠᱟᱹᱣ ᱠᱟᱫᱟ ᱩᱱᱠᱩ ᱫᱚ ᱢᱟᱭ ᱥᱳᱱᱟᱢᱚᱛᱤ ᱢᱩᱨᱢᱩ, ᱳᱠᱮ᱾ ᱥᱳ ᱰᱤᱯᱚ ᱠᱟᱜ ᱛᱟᱵᱚᱱᱟ ᱥᱮᱴ ᱦᱤᱢᱟᱝᱥᱩ ᱫᱟ ᱟᱨ ᱮᱰᱤᱴ ᱠᱟᱜ ᱛᱟᱵᱚᱱᱟ ᱥᱮᱴ ᱦᱤᱢᱟᱝᱥᱩ ᱜᱮ ᱟᱨ ᱥᱮᱨᱮᱧ ᱠᱟᱜ ᱛᱟᱵᱚᱱᱟ ᱫᱮᱵᱤᱱᱟᱛᱷ ᱢᱟᱨᱟᱱᱰᱤ ᱟᱨ ᱞᱟᱭᱨᱤᱠᱥ ᱚᱞ ᱠᱟᱜ ᱛᱟᱵᱚᱱᱟ ᱵᱤᱠᱟᱥ ᱦᱮᱢᱵᱨᱚᱢ᱾ ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱟᱜ ᱞᱟᱭᱤᱠ ᱯᱮ, ᱞᱟᱭᱤᱠ ᱯᱮ, ᱦᱤᱡᱩᱜ ᱵᱮᱞᱟ ᱯᱞᱤᱡ ᱥᱟᱵᱥᱠᱨᱟᱭᱤᱵ ᱯᱮ ᱵᱩᱡᱷᱟᱹᱜ ᱥᱮ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱪᱮᱱᱮᱞ ᱯᱮ ᱧᱮᱞ ᱧᱟᱢᱟ, okay. Thank you so much.